ᱢᱟᱲᱟᱝ ᱨᱮ ᱡᱚᱛᱚ ᱠᱚ ᱧᱮᱞ ᱫᱚᱨᱥᱚᱠ ᱠᱚ ᱡᱚᱛᱚ ᱠᱚ ᱟᱭᱢᱟ ᱟᱭᱢᱟ ᱜᱩᱱᱢᱟᱱ ᱥᱟᱨᱦᱟᱣ ᱡᱚᱦᱟᱨ ᱮᱢᱟ ᱯᱮ ᱠᱟᱱᱟ᱾ ᱛᱮᱦᱮᱧ ᱥᱟᱹᱨᱤᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱟ ᱫᱚ ᱪᱮᱛᱟᱱ ᱵᱟᱹᱭᱥᱤ ᱨᱮᱭᱟᱜ ᱠᱚᱢᱤᱴᱤ ᱛᱟᱦᱮᱸ ᱠᱟᱱ, ᱢᱤᱫ ᱵᱟᱨ ᱚᱠᱛᱮ ᱨᱮᱵᱚᱱ ᱟᱸᱡᱚᱢ ᱞᱮᱫᱟ ᱵᱚᱞᱮ ᱵᱟᱨᱦᱟᱴᱤ ᱨᱮ ᱛᱟᱦᱮᱸ ᱠᱟᱱᱟ, ᱟᱨ ᱚᱱᱟ ᱫᱚ ᱛᱮᱦᱮᱧ ᱥᱟᱨᱟ ᱟᱥᱟᱢ ᱫᱤᱥᱚᱢ ᱨᱮᱱ ᱦᱚᱲ ᱵᱚᱱ ᱵᱟᱰᱟᱭ ᱢᱟ, ᱥᱟᱱᱛᱟᱲ ᱥᱴᱩᱰᱮᱱᱴ ᱤᱭᱩᱱᱤᱭᱚᱱ ᱢᱮᱛᱟᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱢᱤᱫᱴᱮᱱ ᱜᱮ ᱵᱮᱱᱟᱜᱼᱟ, ᱟᱨ ᱛᱮᱦᱮᱧ ᱫᱚᱠᱚ ᱥᱚᱯᱚᱛ ᱜᱨᱚᱦᱚᱱ ᱠᱮᱫᱟ ᱞᱮ᱾ ᱟᱨ ᱚᱱᱟᱨᱮ ᱯᱨᱮᱥᱤᱰᱮᱱᱴ ᱞᱮᱠᱟᱛᱮ ᱵᱤᱢᱚᱞ ᱠᱩᱢᱟᱨ ᱦᱮᱢᱵᱨᱚᱢ ᱢᱮᱱᱟᱭᱟ, ᱚᱠᱚᱭ ᱫᱚ ᱩᱫᱟᱞᱜᱩᱲᱤ ᱠᱷᱚᱱᱮ ᱨᱤᱯᱨᱮᱡᱮᱱᱴ ᱫᱟ᱾ ᱤᱱᱟᱹ ᱥᱟᱶ ᱥᱟᱶᱛᱮ ᱡᱮᱱᱟᱨᱮᱞ ᱥᱮᱠᱨᱮᱴᱟᱨᱤ ᱠᱟᱱᱟᱭ, ᱢᱮᱛᱟᱜ ᱢᱮ, ᱯᱨᱟᱱᱤᱠ ᱦᱩᱫᱟᱹᱨᱮ, ᱚᱠᱚᱭ ᱫᱚ ᱱᱤᱛᱚᱜ ᱮ ᱪᱩᱱᱟᱹᱣ ᱦᱚᱪᱚ ᱟᱠᱟᱱ, ᱩᱱᱤ ᱫᱚ ᱫᱤᱯᱟᱝᱠᱚᱨ ᱦᱮᱢᱵᱨᱚᱢ ᱢᱮᱱᱟᱭᱟ, ᱟᱨ ᱩᱱᱤ ᱫᱚ ᱜᱳᱞᱟᱜᱷᱟᱴ ᱠᱷᱚᱱ ᱨᱤᱯᱨᱮᱡᱮᱱᱴ ᱫᱟ᱾ ᱟᱨ ᱡᱚᱛᱚ ᱛᱮ 31 ᱡᱩᱱᱤᱭᱟ ᱠᱚᱢᱤᱴᱤ ᱛᱤᱦᱤᱧ, 41 ᱡᱩᱱᱤᱭᱟ ᱠᱚᱢᱤᱴᱤ ᱛᱤᱦᱤᱧ ᱥᱚᱯᱚᱛ ᱜᱨᱚᱦᱚᱱ ᱚᱞᱨᱮᱰᱤ ᱦᱩᱭᱱᱟ᱾ ᱟᱨ ᱟᱥᱟᱢ ᱨᱮ ᱛᱤᱱᱟᱹᱜ ᱥᱟᱱᱛᱟᱞ ᱠᱚ ᱢᱮᱱᱟᱜ ᱠᱚᱣᱟ, ᱩᱱᱠᱩᱣᱟᱜ ᱚᱠᱟ ᱠᱚᱫᱚ ᱥᱚᱢᱚᱥᱥᱟ ᱠᱚ ᱢᱮᱱᱟᱜ ᱠᱚ ᱛᱟᱠᱚᱣᱟ, ᱚᱠᱟ ᱠᱚᱫᱚ ᱨᱚᱰᱚᱡ ᱠᱚᱪᱞᱚᱱ ᱨᱮ ᱢᱮᱱᱟᱜ ᱠᱚᱣᱟ, ᱚᱱᱟ ᱠᱚ ᱠᱷᱚᱱ ᱡᱟᱛᱮ ᱩᱫᱽᱫᱷᱟᱨ ᱫᱟᱲᱮᱭᱟᱠᱚ, ᱚᱱᱟ ᱠᱚ ᱱᱤᱭᱮᱛᱮ, ᱚᱱᱟ ᱠᱚ ᱦᱩᱫᱤᱥ ᱠᱟᱛᱮ ᱛᱮᱦᱮᱧ ᱱᱚᱣᱟ ᱥᱚᱯᱚᱛ ᱜᱨᱚᱦᱚᱱ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱦᱟᱛᱟᱣ ᱠᱮᱫᱟ᱾ ᱟᱪᱪᱷᱟ, ᱫᱟᱨᱟᱭ ᱠᱟᱱ ᱫᱤᱱ ᱨᱮ ᱚᱠᱟ ᱫᱚ ᱛᱤᱦᱤᱧ ᱴᱨᱟᱭᱵᱮᱞ ᱥᱚᱝᱜᱚᱴᱷᱚᱱ ᱚᱠᱟ ᱫᱚ ᱛᱩᱨᱩᱭ ᱜᱚᱴᱮᱱ ᱡᱟᱹᱛ ᱠᱚ ᱢᱩᱫᱽᱨᱮ ᱯᱩᱱᱭᱟ ᱡᱟᱹᱛᱟᱜ ᱚᱠᱟ ᱫᱚ ᱮᱥᱴᱤ ᱞᱟᱹᱜᱤᱫ ᱠᱚ ᱵᱤᱨᱳᱫᱷᱮᱫ ᱠᱟᱱᱟ, ᱱᱚᱣᱟ ᱵᱤᱥᱚᱭ ᱨᱮ ᱟᱯᱮᱭᱟᱜ ᱪᱮᱫ ᱪᱮᱫ ᱠᱚ ᱠᱟᱹᱢᱤ ᱦᱚᱨᱟ ᱯᱮ ᱦᱟᱛᱟᱣ ᱤᱫᱤᱭᱟ ᱱᱤᱛᱚᱜ ᱱᱟᱣᱟ ᱠᱚᱢᱤᱴᱤ? ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱫᱚ ᱠᱞᱤᱭᱟᱨ ᱜᱮᱭᱟ, ᱡᱚᱛᱚ ᱦᱚᱲ ᱵᱚᱱ ᱵᱩᱡᱷᱟᱹᱣ ᱵᱚᱱ ᱟᱴᱠᱟᱨ ᱠᱟᱜ ᱜᱮᱭᱟ ᱡᱮ ᱚᱠᱟ ᱥᱟᱱᱛᱟᱲ ᱡᱟᱹᱛᱟᱜ ᱨᱟᱭᱤᱴᱥ ᱠᱚ ᱢᱮᱱᱟᱜ, ᱚᱱᱟ ᱫᱚ ᱚᱠᱚᱭ ᱡᱟᱹᱛ ᱥᱮ ᱡᱚᱱᱚᱜᱳᱥᱴᱤ ᱴᱷᱮᱱ ᱫᱚ ᱵᱚᱱᱫᱷᱚᱠ ᱫᱚ ᱵᱟᱞᱮ ᱮᱢ ᱠᱟᱜ ᱠᱚᱣᱟ᱾ ᱚᱱᱟ ᱤᱭᱟᱹᱛᱮ ᱡᱟᱦᱟᱸᱭ ᱡᱟᱹᱛ ᱜᱮ ᱡᱟᱛᱮ ᱚᱱᱟ ᱠᱚ ᱵᱤᱨᱳᱫᱷᱮᱫ ᱠᱟᱱ, ᱚᱱᱟ ᱠᱷᱚᱱ ᱫᱚ ᱵᱟᱨᱦᱮ ᱨᱮᱠᱚ ᱛᱟᱦᱮᱱᱚᱜ᱾ ᱟᱨ ᱵᱟᱝᱠᱷᱟᱱ ᱫᱚ ᱚᱠᱚᱭ ᱫᱚ ᱟᱵᱚ ᱡᱚᱛᱚ ᱦᱚᱲ ᱵᱚᱱ ᱵᱟᱰᱟᱭ ᱜᱮᱭᱟ, ᱴᱨᱟᱭᱵᱮᱞ ᱥᱚᱝᱜᱷᱚ ᱨᱮᱱ ᱚᱠᱚᱭ ᱫᱚ ᱟᱫᱤᱛᱛᱚ ᱠᱷᱟᱠᱞᱟᱨᱤ ᱢᱮᱱᱟᱭᱟ, ᱱᱚᱣᱟ ᱢᱤᱰᱤᱭᱟ ᱡᱳᱜᱮ ᱦᱩᱠᱤᱭᱟᱹ ᱮᱢᱚᱜ ᱥᱟᱱᱟᱭᱮᱫᱤᱧ ᱠᱟᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ, ᱡᱟᱛᱮ ᱚᱱᱟᱭ ᱵᱤᱨᱳᱫᱷ ᱵᱟᱲᱟᱭᱮᱫ ᱠᱟᱱ, ᱚᱱᱟ ᱵᱟᱫ ᱠᱟᱛᱮ ᱡᱟᱛᱮ ᱳᱭ ᱥᱚᱢᱚᱨᱛᱷᱚᱱ ᱨᱮ ᱦᱤᱡᱩᱜ, ᱟᱨ ᱵᱟᱝᱠᱷᱟᱱ ᱚᱱᱟ ᱨᱮᱭᱟᱜ ᱯᱚᱨᱤᱱᱟᱢ ᱦᱚᱸ ᱩᱱᱠᱩ ᱵᱷᱳᱜᱽ ᱨᱮᱭᱟᱜ ᱢᱤᱫ ᱫᱤᱱ ᱦᱤᱞᱳᱜ ᱯᱚᱨᱤᱵᱮᱥ ᱥᱨᱤᱥᱴᱤ ᱦᱩᱭ ᱫᱟᱲᱮᱭᱟᱜᱼᱟ, ᱚᱱᱟ ᱨᱮᱭᱟᱜ ᱡᱚᱜᱚ ᱨᱮᱭᱟᱜ ᱟᱫᱤᱛᱛᱚ ᱠᱷᱟᱠᱞᱟᱨᱤ ᱦᱩᱭᱩᱜ ᱛᱟᱭᱟ᱾ ᱟᱨ ᱱᱚᱣᱟ ᱨᱮ ᱟᱹᱰᱤ ᱠᱚᱢ ᱫᱤᱱ ᱵᱷᱤᱛᱨᱤ ᱨᱮᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱚᱣᱟ ᱨᱮᱭᱟᱜ ᱚᱠᱟ ᱫᱚ ᱜᱚᱱᱚ ᱦᱚᱢᱟᱵᱮᱠ, ᱢᱮᱛᱟᱜ ᱢᱮ ᱜᱚᱱᱚ ᱵᱤᱠᱠᱷᱳᱵᱷ ᱠᱟᱨᱡᱚᱥᱩᱪᱤ ᱦᱟᱛᱟᱣᱮᱫ ᱠᱟᱱᱟ᱾ ᱚᱱᱟ ᱤᱭᱟᱹᱛᱮ ᱥᱟᱱᱟᱢ ᱥᱟᱱᱛᱟᱲ ᱥᱮ ᱟᱹᱫᱤᱵᱟᱹᱥᱤ ᱡᱚᱱᱚᱜᱳᱥᱴᱤ ᱥᱮ ᱡᱟᱹᱛ ᱡᱚᱱᱚᱜᱳᱥᱴᱤ ᱠᱚ ᱴᱷᱮᱱ ᱱᱮᱦᱚᱨ ᱛᱟᱦᱮᱱᱚᱜ ᱠᱟᱱᱟ, ᱚᱠᱟ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱦᱩᱫᱤᱥᱮᱫ ᱠᱟᱱ, ᱚᱱᱟᱨᱮ ᱡᱟᱛᱮ ᱜᱚᱲᱚ ᱥᱚᱯᱚᱦᱚᱫ ᱮᱢ ᱠᱟᱛᱮ ᱡᱟᱛᱮ ᱚᱱᱟ ᱠᱟᱨᱡᱚᱥᱩᱪᱤ ᱨᱩᱯᱟᱭᱚᱱᱚᱜ ᱟᱨ ᱟᱥᱟᱢ ᱨᱮ ᱚᱠᱚᱭ ᱫᱚ ᱥᱚᱨᱠᱟᱨ ᱨᱮᱠᱚ ᱫᱩᱲᱩᱵ ᱠᱟᱱ, ᱜᱟᱹᱫᱤ ᱨᱮ ᱢᱮᱱᱟᱜ ᱠᱚ, ᱥᱮ ᱵᱷᱟᱨᱚᱛ ᱥᱚᱨᱠᱟᱨ ᱨᱮ ᱚᱠᱚᱭ ᱫᱚ ᱜᱟᱹᱫᱤ ᱨᱮ ᱢᱮᱱᱟᱜ ᱠᱚ, ᱩᱱᱠᱩ ᱠᱚ ᱵᱩᱡᱷᱟᱹᱣᱟ ᱟᱨ ᱠᱚ ᱟᱴᱠᱟᱨ ᱫᱟᱲᱮᱭᱟᱜ ᱫᱚ ᱥᱟᱱᱛᱟᱲ ᱫᱚᱠᱚ ᱮᱵᱷᱮᱱ ᱱᱟ ᱟᱠᱚᱣᱟᱜ ᱚᱫᱷᱤᱠᱟᱨ ᱱᱤᱭᱮᱛᱮ, ᱟᱠᱚᱣᱟᱜ ᱨᱟᱭᱤᱴᱥ ᱱᱤᱭᱮᱛᱮ᱾ ᱱᱤᱛᱚᱜ ᱫᱚ ᱮᱢᱟ ᱠᱚ ᱨᱮᱭᱟᱜ ᱡᱟᱹᱨᱩᱲ ᱢᱮᱱᱟᱜᱼᱟ, ᱟᱨ ᱵᱟᱝᱠᱷᱟᱱ ᱫᱚ ᱪᱮᱫ ᱪᱚᱝ ᱚᱱᱟ ᱨᱮᱭᱟᱜ ᱚᱜᱷᱚᱴᱚᱱ ᱜᱷᱚᱴᱟᱣ ᱫᱟᱲᱮᱭᱟᱜᱼᱟ᱾ ᱟᱨ ᱚᱱᱟ ᱨᱮᱭᱟᱜ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱮ ᱠᱞᱤᱭᱟᱨ ᱜᱮᱭᱟ, ᱡᱟᱦᱟᱱᱟᱜ ᱚᱜᱷᱚᱴᱚᱱ ᱜᱷᱚᱴᱟᱣ ᱞᱮᱱᱠᱷᱟᱱ ᱚᱱᱟ ᱨᱮᱭᱟᱜ ᱡᱚᱜᱚ ᱨᱮᱭᱟᱜ ᱫᱚ ᱠᱮᱱᱫᱨᱚ ᱥᱚᱨᱠᱟᱨ ᱵᱟ ᱟᱥᱟᱢ ᱥᱚᱨᱠᱟᱨᱟᱜ ᱦᱩᱭᱩᱜ ᱛᱟᱭᱟ᱾